ᱱᱚᱣᱟ ᱯᱚᱴᱟᱥᱯᱩᱨ ᱢᱩᱞᱩᱠ ᱨᱮᱭᱟᱜ ᱚᱠᱟ ᱫᱩᱯᱲᱩᱵ ᱠᱚ ᱫᱚᱦᱚ ᱟᱠᱟᱫᱟ, ᱚᱱᱟ ᱫᱩᱯᱲᱩᱵ ᱨᱮᱱ ᱯᱟᱨᱥᱮᱛ ᱜᱚᱢᱠᱮ, ᱢᱟᱹᱱ ᱢᱟᱹᱪᱤ ᱨᱮᱠᱚ ᱫᱩᱲᱩᱵ ᱟᱠᱟᱱ ᱯᱟᱨᱜᱟᱱᱟ ᱵᱟᱵᱟ ᱠᱚ, ᱢᱟᱹᱱᱟᱱ ᱵᱚᱭᱦᱟ ᱠᱚ, ᱚᱱᱟ ᱥᱟᱶᱛᱮ ᱱᱚᱰᱮ ᱢᱟᱹᱭ ᱢᱤᱫᱴᱟᱝ ᱢᱮᱱᱟᱭᱟ ᱱᱟᱝ, ᱫᱩᱲᱩᱵ ᱟᱠᱟᱱᱟᱭ ᱢᱟᱹᱱ ᱢᱟᱹᱪᱤ ᱨᱮᱜᱮ, ᱢᱟᱹᱭ ᱥᱚᱨᱚᱥᱚᱛᱤ ᱦᱟᱸᱥᱫᱟ᱾ ᱚᱱᱟ ᱥᱟᱶᱛᱮ ᱤᱧ ᱥᱟᱢᱟᱝ ᱨᱮ ᱢᱮᱱᱟᱜ ᱯᱮᱭᱟ ᱱᱟᱝ ᱱᱚᱣᱟ ᱠᱚᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱢᱟᱹᱭ ᱛᱟᱠᱚ, ᱵᱟᱹᱵᱩ ᱛᱟᱠᱚ, ᱥᱟᱱᱟᱢ ᱠᱚᱜᱮ ᱤᱧᱟᱹᱜ ᱫᱩᱞᱟᱹᱲ ᱮᱢ ᱠᱟᱛᱮ ᱮᱱᱟᱝ ᱠᱷᱚᱱ ᱯᱮ ᱫᱩᱲᱩᱵ ᱟᱠᱟᱱᱟ᱾ ᱟᱹᱰᱤ ᱜᱷᱟᱹᱲᱤᱡ ᱫᱚ ᱵᱟᱹᱧ ᱨᱚᱲ ᱨᱮᱦᱚᱸ, ᱱᱤᱭᱟᱹ ᱢᱤᱫ ᱵᱟᱨ ᱠᱟᱛᱷᱟ ᱨᱚᱲ ᱠᱟᱛᱮᱧ ᱢᱩᱪᱟᱹᱫᱟ ᱦᱟᱸᱜ᱾ ᱛᱚᱵᱮ ᱤᱧᱟᱹᱜ ᱫᱚᱢᱮ ᱨᱟᱹᱥᱠᱟᱹ᱾ ᱛᱮᱦᱮᱧ ᱵᱟᱹᱵᱩ ᱛᱟᱠᱚ ᱚᱠᱟ ᱠᱚᱠᱚ ᱨᱚᱲ ᱠᱮᱫᱟ ᱱᱚᱰᱮ ᱟᱸᱡᱚᱢ ᱮᱱᱟ᱾ ᱥᱟᱱᱟᱢᱟᱜ ᱜᱮ ᱟᱹᱰᱤ ᱞᱟᱹᱠᱛᱤ ᱨᱮᱭᱟᱜ ᱠᱟᱛᱷᱟ ᱠᱚ ᱨᱚᱲ ᱠᱮᱫᱟ᱾ ᱢᱤᱫ ᱵᱟᱨ ᱠᱟᱛᱷᱟ ᱩᱱᱠᱩᱣᱟᱜ ᱤᱧ ᱨᱚᱲ ᱨᱩᱣᱟᱹᱲᱟ᱾ ᱡᱮᱢᱚᱱ ᱨᱚᱜᱷᱩ ᱵᱟᱹᱵᱩᱭ ᱨᱚᱲ ᱠᱮᱫᱟ ᱱᱟᱝ, ᱱᱩᱱᱟᱹᱜ ᱫᱷᱟᱹᱨᱤᱡ ᱮ ᱨᱚᱲ ᱟᱠᱟᱫᱟ ᱡᱮ ᱥᱮᱸᱜᱮᱞ ᱫᱷᱚᱨᱟᱣ ᱨᱮᱭᱟᱜ ᱠᱟᱛᱷᱟ ᱦᱚᱸᱭ ᱞᱟᱹᱭ ᱟᱠᱟᱫᱟ᱾ ᱟᱹᱰᱤ ᱡᱚᱛᱷᱟᱛ ᱠᱟᱛᱷᱟ ᱠᱟᱱᱟ᱾ ᱡᱩᱫᱤ ᱵᱟᱹᱧ ᱛᱟᱦᱮᱸ ᱫᱟᱲᱮᱭᱟᱜᱼᱟ, ᱱᱚᱣᱟ ᱫᱤᱥᱚᱢ ᱨᱮ ᱛᱟᱦᱮᱸ ᱨᱮᱭᱟᱜ ᱚᱠᱟ ᱟᱹᱭᱫᱟᱹᱨ ᱢᱮᱱᱟᱜ ᱛᱤᱧᱟᱹ, ᱪᱮᱫ ᱦᱚᱸ ᱡᱩᱫᱤ ᱵᱟᱹᱧ ᱧᱟᱢᱟ, ᱛᱟᱦᱞᱮ ᱞᱟᱹᱲᱦᱟᱹᱭ ᱠᱟᱛᱮ ᱜᱚᱡ ᱨᱮᱭᱟᱜ ᱦᱚᱸ ᱚᱱᱟᱛᱮ ᱫᱩᱠ ᱫᱚ ᱵᱟᱹᱱᱩᱜᱼᱟ᱾ ᱤᱱᱟᱹ ᱛᱟᱭᱱᱚᱢ ᱢᱟᱹᱭ ᱥᱚᱨᱚᱥᱚᱛᱤ ᱞᱟᱹᱭ ᱠᱮᱫᱟ ᱱᱟᱝ, ᱥᱚᱢᱟᱡᱽ ᱨᱮ, ᱟᱵᱚᱣᱟᱜ ᱥᱟᱶᱛᱟ ᱨᱮ ᱚᱠᱟ ᱥᱮᱫ ᱚᱠᱟ ᱞᱮᱠᱟ ᱠᱟᱛᱮ ᱱᱤᱨᱜᱷᱤᱱ ᱪᱟᱵᱟᱜ ᱠᱟᱱᱟ ᱱᱟᱝ, ᱱᱟᱦᱟᱪᱟᱨ ᱪᱟᱵᱟᱜ ᱠᱟᱱᱟ ᱵᱚ, ᱟᱫᱚ ᱚᱱᱟ ᱠᱷᱚᱱ ᱫᱚ ᱚᱠᱚᱭ ᱪᱮᱦᱨᱟ ᱥᱟᱺᱦᱤᱡ ᱫᱚᱠᱚ ᱞᱟᱹᱭ ᱫᱟᱲᱮᱭᱟᱜᱼᱟ? ᱤᱱᱟᱹ ᱛᱟᱭᱱᱚᱢ ᱮᱜᱽᱨᱟ ᱨᱤᱱᱤᱡ ᱵᱟᱹᱵᱩ ᱚᱠᱟᱭ ᱞᱟᱹᱭ ᱠᱮᱫᱟ ᱱᱟᱝ ᱯᱟᱨᱜᱟᱱᱟ ᱵᱟᱵᱟ, ᱩᱱᱤ ᱦᱚᱸ ᱱᱚᱣᱟ ᱟᱵᱚᱣᱟᱜ ᱫᱩᱠ ᱨᱮᱭᱟᱜ ᱠᱟᱛᱷᱟ ᱜᱮ ᱞᱟᱹᱭ ᱠᱮᱫᱟᱭ ᱱᱟᱝ᱾ ᱱᱤᱛ ᱫᱚ ᱥᱟᱶᱛᱟ ᱨᱮᱭᱟᱜ ᱫᱩᱠ, ᱱᱚᱣᱟ ᱫᱚ ᱥᱚᱢᱟᱡᱽ ᱨᱮᱭᱟᱜ ᱫᱩᱠ᱾ ᱟᱵᱚ ᱪᱮᱛᱟᱱ ᱨᱮ ᱚᱠᱟ ᱦᱚᱭ ᱦᱤᱸᱥᱤᱫ ᱥᱮᱴᱮᱨ ᱟᱠᱟᱱᱟ, ᱚᱱᱟᱛᱮ ᱛᱚᱞᱟᱴ ᱯᱟᱨᱜᱟᱱᱟ ᱵᱟᱵᱟ ᱦᱚᱸᱭ ᱞᱟᱹᱭ ᱞᱮᱫᱟ ᱱᱟᱝ, ᱟᱵᱚ ᱱᱚᱰᱮ ᱵᱚ ᱡᱟᱣᱨᱟ ᱟᱠᱟᱱ ᱫᱚ ᱯᱟᱞᱮ ᱫᱚᱢᱮ ᱨᱟᱹᱥᱠᱟᱹ ᱛᱮᱫᱚ ᱵᱟᱝᱟ᱾ ᱟᱵᱚ ᱪᱮᱛᱟᱱ ᱨᱮ ᱟᱹᱰᱤ ᱩᱛᱟᱹᱨ ᱫᱩᱠ ᱪᱟᱞᱟᱜ ᱠᱟᱱᱛᱮ, ᱚᱱᱟ ᱫᱩᱠ ᱪᱤᱠᱟᱹ ᱛᱮᱵᱚ ᱥᱟᱦᱟ ᱜᱤᱰᱤᱭᱟ, ᱚᱱᱟ ᱨᱮᱭᱟᱜ ᱠᱟᱛᱷᱟ ᱠᱚᱜᱮ ᱵᱚ ᱛᱩᱞᱟᱹ ᱡᱚᱠᱷᱟᱭᱮᱫᱟ ᱟᱨ ᱰᱟᱦᱟᱨ ᱵᱚ ᱯᱟᱸᱡᱟᱭᱮᱫᱟ᱾ ᱱᱚᱣᱟ ᱨᱮ ᱟᱯᱮ ᱛᱤᱱᱟᱹᱜ ᱵᱚ ᱦᱮᱡ ᱟᱠᱟᱱᱟ ᱵᱚ, ᱠᱚᱥᱴᱚ ᱢᱮᱱᱟᱜ ᱨᱮᱦᱚᱸ, ᱱᱤᱭᱟᱹ ᱴᱩᱠᱩ ᱟᱯᱮ ᱴᱷᱮᱱ ᱱᱮᱦᱚᱨᱤᱧ ᱫᱚᱦᱚᱭᱟ, ᱟᱵᱚᱨᱮᱱ ᱯᱚ ᱯᱚᱝᱲᱟ ᱚᱠᱚᱭ ᱵᱚ ᱵᱟᱹᱜᱤ ᱦᱚᱴᱚ ᱟᱠᱚ ᱠᱟᱱᱟ, ᱱᱚᱣᱟ ᱥᱚᱝᱥᱟᱨ ᱨᱮ ᱥᱮ ᱱᱚᱣᱟ ᱫᱤᱥᱚᱢ ᱨᱮ ᱩᱱᱠᱩ ᱢᱟᱹᱱᱢᱤ ᱞᱮᱠᱟ ᱠᱚ ᱛᱟᱦᱮᱸ ᱫᱟᱲᱮᱭᱟᱜ ᱢᱟ, ᱚᱱᱟ ᱰᱟᱦᱟᱨ ᱛᱮᱭᱟᱨ ᱫᱚ, ᱚᱱᱟ ᱫᱚ ᱟᱵᱚᱣᱟᱱ ᱠᱟᱹᱢᱤ ᱠᱟᱱᱟ᱾ ᱟᱫᱚ ᱟᱵᱚᱨᱮᱱ ᱯᱚ ᱯᱚᱝᱲᱟ ᱞᱟᱹᱜᱤᱫ ᱡᱩᱫᱤ ᱟᱵᱚ ᱠᱷᱟᱴᱟᱜ ᱦᱩᱭᱩᱜ ᱛᱟᱵᱚᱣᱟ, ᱥᱤᱧ ᱧᱤᱫᱟᱹ ᱱᱚᱝᱠᱟ 12 ᱥᱮᱨᱢᱟ ᱫᱩᱲᱩᱵ ᱠᱟᱛᱮ ᱵᱤᱪᱟᱹᱨ ᱟᱪᱟᱨ ᱦᱩᱭᱩᱜ ᱛᱟᱵᱚᱣᱟ, ᱤᱧ ᱫᱩᱧ ᱞᱟᱹᱭᱟ, ᱮᱸᱜᱟᱧ ᱠᱚ, ᱟᱯᱩᱧ ᱠᱚ, ᱱᱚᱣᱟ ᱫᱚ ᱥᱟᱦᱟᱣ ᱯᱮ᱾ ᱪᱮᱫᱟᱜ ᱵᱟᱝᱢᱟ ᱟᱵᱚᱨᱮᱱ ᱜᱤᱫᱽᱨᱟᱹ ᱟᱭᱢᱟ ᱵᱚ ᱵᱟᱹᱜᱤ ᱦᱚᱴᱚ ᱟᱠᱚᱣᱟ, ᱡᱩᱫᱤ ᱰᱟᱦᱟᱨ ᱵᱟᱵᱚ ᱛᱮᱭᱟᱨ ᱦᱚᱴᱚ ᱟᱠᱚᱣᱟ, ᱩᱱᱠᱩ ᱫᱚ ᱟᱹᱰᱤ ᱱᱟᱦᱟᱪᱟᱨ ᱨᱮᱠᱚ ᱛᱟᱦᱮᱱᱟ᱾ ᱛᱚᱵᱮ ᱱᱚᱣᱟ ᱥᱟᱢᱴᱟᱣ ᱨᱮᱭᱟᱜ ᱚᱠᱟ ᱛᱮᱦᱮᱧ ᱥᱮᱥ ᱥᱮᱫ ᱛᱟᱦᱮᱸ ᱠᱟᱱᱟ, ᱤᱧ ᱫᱩᱧ ᱢᱚᱱᱮ ᱞᱮᱫᱟ ᱵᱳᱫᱷᱚᱭ ᱨᱚᱲ ᱦᱚᱸ ᱵᱟᱹᱧ ᱨᱚᱲ ᱫᱟᱲᱮᱭᱟᱜᱼᱟ, ᱨᱚᱲ ᱨᱮᱭᱟᱜ ᱚᱠᱛᱚ ᱵᱟᱹᱱᱩᱜᱼᱟ᱾ ᱢᱮᱱᱠᱷᱟᱱ ᱱᱩᱭ ᱢᱟᱹᱭ ᱜᱤᱫᱽᱨᱟᱹ ᱥᱮᱨᱮᱧ ᱠᱟᱛᱮ ᱟᱹᱰᱤ ᱩᱛᱟᱹᱨᱮ ᱠᱟᱹᱢᱤ ᱠᱮᱫᱟ ᱱᱟᱝ᱾ ᱡᱚᱛᱚ ᱜᱮᱯᱮ ᱵᱟᱰᱟᱭᱟ, ᱥᱮᱸᱜᱮᱞ ᱡᱚᱠᱷᱚᱱ ᱦᱟᱹᱥᱩᱨᱚᱜᱼᱟ ᱱᱟᱝ, ᱪᱩᱞᱦᱟᱹ ᱨᱮᱭᱟᱜ ᱥᱮᱸᱜᱮᱞ ᱵᱟᱢ ᱩᱥᱠᱩᱨᱟᱜ ᱠᱷᱟᱱ ᱫᱟᱠᱟ ᱟᱫᱚ ᱵᱟᱝ ᱤᱥᱤᱱᱚᱜᱼᱟ᱾ ᱤᱧ ᱫᱩᱧ ᱢᱚᱱᱮᱭᱟ ᱱᱩᱭ ᱢᱟᱹᱭ ᱱᱚᱣᱟ ᱪᱩᱞᱦᱟᱹ ᱨᱮᱭᱟᱜ ᱥᱮᱸᱜᱮᱞᱮ ᱩᱥᱠᱩᱨᱟᱜ ᱛᱮ ᱱᱤᱛᱚᱜ ᱫᱚᱧ ᱟᱥᱚᱜ ᱠᱟᱱᱟ ᱡᱟᱦᱟᱸ ᱛᱤᱱᱟᱹᱜ ᱜᱮ ᱢᱮᱱᱟᱜ ᱛᱟᱵᱚ ᱚᱠᱟ ᱵᱟᱝ ᱤᱥᱤᱱ ᱟᱠᱟᱱᱟ ᱯᱟᱞᱮ ᱤᱥᱤᱱᱚᱜ ᱜᱮᱪᱚ᱾ ᱚᱱᱟᱛᱮ ᱢᱤᱫ ᱵᱟᱨ ᱠᱟᱛᱷᱟ ᱟᱵᱚᱣᱟᱜ ᱥᱚᱢᱟᱡᱽ ᱪᱮᱛᱟᱱ ᱨᱮᱭᱟᱜ ᱚᱠᱟ ᱵᱚᱛᱚᱨ, ᱚᱠᱟ ᱟᱱᱟᱴ ᱟᱵᱚ ᱴᱷᱮᱱ ᱢᱮᱱᱟᱜᱼᱟ, ᱥᱮᱴᱮᱨ ᱟᱠᱟᱱᱟ, ᱚᱱᱟ ᱚᱠᱟ ᱞᱮᱠᱟ ᱛᱮᱵᱚ ᱪᱟᱵᱟᱭᱟ᱾ ᱥᱟᱶᱛᱮ ᱡᱟᱦᱟᱸ ᱜᱮᱯᱮ ᱦᱮᱡ ᱟᱠᱟᱱ ᱛᱤᱧ ᱦᱚᱯᱚᱱ ᱠᱚ, ᱦᱚᱯᱚᱱ ᱮᱨᱟ ᱠᱚ, ᱱᱤᱭᱟᱹ ᱴᱩᱠᱩ ᱫᱚ ᱯᱮ ᱯᱟᱹᱛᱭᱟᱹᱜᱼᱟ, ᱡᱟᱦᱟᱸ ᱨᱮᱜᱮ ᱞᱟᱹᱲᱦᱟᱹᱭ ᱢᱮᱱᱟᱜᱼᱟ, ᱡᱟᱦᱟᱸ ᱞᱮᱠᱟᱱᱟᱜ ᱜᱮ, ᱫᱚᱢᱮ ᱠᱚᱥᱴᱚ ᱨᱮᱭᱟᱜ ᱦᱚᱸ ᱟᱨ ᱵᱟᱝᱠᱷᱟᱱ ᱟᱞᱜᱟ ᱧᱚᱜ ᱟᱜ ᱦᱚᱸ, ᱞᱟᱹᱲᱦᱟᱹᱭ ᱠᱷᱟᱱ ᱫᱚ ᱟᱢᱟᱜ ᱫᱟᱲᱮ ᱫᱚ ᱡᱚᱜᱟᱣ ᱜᱮ ᱦᱩᱭᱩᱜ ᱛᱟᱢᱟ᱾ ᱟᱢ ᱫᱚ ᱡᱩᱫᱤ ᱞᱮᱸᱰᱮᱫ ᱞᱮᱠᱟᱱᱤᱡ ᱠᱟᱱᱮᱢ, ᱛᱟᱦᱞᱮ ᱟᱹᱯᱩᱧ ᱵᱟᱝ ᱜᱟᱱᱚᱜ ᱟᱱᱟ᱾ ᱛᱟᱦᱞᱮ ᱞᱟᱹᱲᱦᱟᱹᱭ ᱞᱟᱹᱜᱤᱫ ᱫᱚ ᱟᱵᱚ ᱫᱟᱲᱮ ᱡᱚᱜᱟᱣ ᱫᱚ ᱦᱩᱭᱩᱜ ᱜᱮ ᱛᱟᱵᱚᱣᱟ᱾ ᱚᱱᱟ ᱫᱟᱲᱮ ᱨᱮ ᱟᱭᱢᱟ ᱠᱟᱛᱷᱟ ᱢᱮᱱᱟᱜ ᱟᱱᱟᱝ᱾ ᱚᱠᱚᱭ ᱟᱢ ᱥᱟᱶ ᱞᱟᱹᱲᱦᱟᱹᱭᱮ ᱦᱤᱡᱩᱜ ᱠᱟᱱᱟ, ᱩᱱᱤ ᱡᱩᱫᱤ ᱞᱮᱸᱰᱮᱫ ᱞᱮᱠᱟᱱᱟᱭ, ᱴᱤᱯᱚ ᱴᱚᱯᱚᱭ ᱦᱤᱡᱩᱜ ᱠᱟᱱᱟ, ᱟᱨ ᱟᱢ ᱫᱚ ᱱᱚᱰᱮ ᱟᱜᱼᱥᱟᱨ ᱠᱟᱹᱯᱤ ᱟᱛᱮᱢ ᱛᱮᱭᱟᱨ ᱟᱠᱟᱱᱟ, ᱦᱚᱲ ᱦᱚᱸᱠᱚ ᱞᱟᱸᱫᱟ ᱟᱢᱟ᱾ ᱵᱮᱴᱟ, ᱚᱠᱚᱭ ᱞᱟᱹᱜᱤᱫ ᱟᱜᱼᱥᱟᱨ ᱠᱟᱹᱯᱤ ᱫᱚᱢ ᱛᱮᱭᱟᱨ ᱟᱠᱟᱫᱟ, ᱟᱵᱟᱜ ᱟᱠᱟᱫ ᱫᱚᱢ, ᱡᱮ ᱩᱱᱤ ᱵᱟᱢ ᱧᱮᱞᱮ ᱠᱟᱱᱟ? ᱩᱱᱤ ᱛᱟᱲᱟᱢ ᱵᱟᱭ ᱛᱟᱲᱟᱢ ᱫᱟᱲᱮᱭᱟᱜ ᱠᱟᱱᱟ ᱵᱮᱪᱟᱨᱟ, ᱞᱟᱹᱲᱦᱟᱹᱭ ᱞᱟᱹᱜᱤᱫ ᱮ ᱦᱤᱡᱩᱜ ᱠᱟᱱ ᱠᱷᱟᱱ, ᱩᱱᱤ ᱞᱟᱹᱜᱤᱫ ᱫᱚ ᱚᱱᱠᱟᱱᱟᱜ ᱜᱮᱢ ᱫᱚᱦᱚᱭᱟ, ᱛᱤ ᱠᱮᱴᱮᱡ ᱧᱚᱜ ᱮᱢ ᱫᱚᱦᱚᱭ ᱛᱟᱢᱟ, ᱫᱷᱟᱠᱞᱟᱣ ᱧᱤᱨ ᱜᱚᱫ ᱠᱟᱭᱟᱢ, ᱪᱟᱵᱟᱭᱮᱱᱟ᱾ ᱢᱮᱱᱮᱫ ᱫᱚ ᱚᱠᱚᱭ ᱥᱟᱶ ᱞᱟᱹᱲᱦᱟᱹᱭ ᱞᱟᱹᱜᱤᱫ ᱩᱱᱤ ᱧᱮᱞ ᱴᱷᱤᱠᱟᱹ ᱦᱚᱸ ᱞᱟᱹᱠᱛᱤ ᱠᱟᱱ ᱛᱟᱵᱚᱣᱟ᱾ ᱛᱮᱦᱮᱧ ᱚᱠᱚᱭ ᱥᱟᱶ ᱵᱚ ᱞᱟᱹᱲᱦᱟᱹᱭ ᱞᱟᱹᱜᱤᱫ, ᱚᱱᱟ ᱞᱟᱹᱲᱦᱟᱹᱭ ᱨᱮ ᱡᱩᱫᱤ ᱵᱚ ᱧᱮᱞᱟ, ᱛᱮᱦᱮᱧ ᱱᱚᱰᱮ ᱛᱤᱱᱟᱹᱜ ᱫᱤᱠᱩ ᱡᱟᱹᱛ ᱢᱮᱱᱟᱜ ᱠᱚᱣᱟ ᱱᱟᱝ, ᱟᱹᱰᱤ ᱩᱛᱟᱹᱨ ᱠᱟᱛᱷᱟ ᱜᱮᱵᱚ ᱞᱟᱹᱭ ᱠᱟᱫᱟ ᱱᱟᱝ, ᱟᱹᱰᱤ ᱠᱚ ᱥᱚᱨᱮᱥᱟ, ᱟᱹᱰᱤ ᱠᱚ ᱵᱩᱜᱤᱭᱟ, ᱢᱮᱱᱠᱷᱟᱱ ᱞᱟᱹᱲᱦᱟᱹᱭ ᱨᱮᱫᱚ ᱵᱟᱝ ᱟᱹᱯᱩᱧ, ᱩᱱᱠᱩ ᱫᱚ ᱚᱱᱠᱟᱱ ᱠᱚᱫᱚ ᱵᱟᱝ ᱠᱟᱱᱟ ᱠᱚ᱾ ᱞᱟᱹᱲᱦᱟᱹᱭ ᱨᱮᱦᱚᱸ ᱵᱚᱦᱚᱜ ᱨᱮᱭᱟᱜ ᱞᱟᱹᱠᱛᱤ ᱢᱮᱱᱟᱜᱼᱟ᱾ ᱟᱫᱚ ᱱᱚᱣᱟ ᱵᱚᱦᱚᱜ ᱚᱠᱟ ᱠᱷᱚᱱ ᱯᱮ ᱵᱩᱡᱷᱟᱹᱣᱟ ᱪᱤᱠᱟᱹᱛᱮ ᱟᱵᱚᱣᱟᱜ ᱵᱚᱦᱚᱜ ᱢᱮᱱᱟᱜᱼᱟ ᱥᱮ ᱩᱱᱠᱩᱣᱟᱜ ᱵᱚᱦᱚᱜ ᱢᱮᱱᱟᱜᱼᱟ? ᱤᱱᱟᱹ ᱨᱮᱭᱟᱜ ᱢᱤᱫᱴᱮᱱ ᱠᱟᱛᱷᱟᱧ ᱞᱟᱹᱭᱟ, ᱟᱢᱟᱜ ᱵᱷᱤᱛᱨᱤ ᱨᱮ, ᱟᱵᱚ ᱵᱷᱤᱛᱨᱤ ᱨᱮ, ᱠᱷᱮᱨᱣᱟᱞ ᱦᱚᱯᱚᱱ ᱨᱮ 100 ᱥᱮᱨᱢᱟ ᱫᱚ ᱵᱟᱝᱟ, 200 ᱥᱮᱨᱢᱟ ᱦᱚᱸ ᱵᱟᱝᱟ, ᱛᱤᱥ ᱦᱟᱡᱟᱨ ᱦᱟᱡᱟᱨ ᱥᱮᱨᱢᱟ ᱫᱷᱩᱨᱤᱭᱟᱹ ᱪᱚ ᱟᱵᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱟᱵᱚᱨᱮᱱ ᱦᱟᱯᱲᱟᱢ ᱠᱚ ᱪᱮᱛᱟᱱ ᱨᱮ ᱱᱟᱦᱟᱪᱟᱨ ᱪᱟᱞᱟᱜ ᱠᱟᱱᱟ᱾ ᱟᱨ ᱛᱤᱱᱟᱹᱜ ᱫᱷᱟᱹᱨᱛᱤ ᱨᱮ ᱟᱹᱫᱤᱵᱟᱹᱥᱤ ᱢᱮᱱᱟᱜ ᱠᱚᱣᱟ, ᱱᱚᱣᱟ ᱱᱟᱦᱟᱪᱟᱨ ᱵᱟᱠᱚ ᱥᱟᱦᱟᱣ ᱫᱟᱲᱮᱭᱟᱜ ᱛᱮ ᱪᱟᱵᱟ ᱩᱛᱟᱹᱨ ᱟᱠᱟᱱᱟ ᱠᱚ᱾ ᱟᱵᱚ ᱱᱚᱰᱮ ᱠᱷᱮᱨᱣᱟᱞ ᱦᱚᱯᱚᱱ ᱜᱮ ᱥᱟᱨᱮᱡ ᱢᱮᱱᱟᱜ ᱵᱚᱣᱟ᱾ ᱪᱤᱠᱟᱹᱛᱮ ᱥᱟᱨᱮᱡ ᱢᱮᱱᱟᱢᱟ? ᱟᱵᱚᱨᱮᱱ ᱦᱟᱯᱲᱟᱢ ᱠᱚ ᱚᱠᱚᱭ ᱠᱚ ᱛᱟᱦᱮᱸ ᱠᱟᱱᱟ, ᱩᱱᱠᱩ ᱩᱱᱟᱹᱜ ᱜᱮᱠᱚ ᱫᱟᱲᱮᱭᱟ᱾ ᱞᱟᱹᱲᱦᱟᱹᱭ ᱵᱟᱠᱚ ᱞᱟᱹᱲᱦᱟᱹᱭ ᱠᱟᱫᱟ, ᱦᱚᱲ ᱵᱟᱠᱚ ᱜᱚᱡ ᱟᱠᱟᱫ ᱠᱚᱣᱟ, ᱢᱮᱱᱠᱷᱟᱱ ᱩᱱᱠᱩᱣᱟᱜ ᱵᱩᱫ ᱟᱹᱠᱤᱞ ᱱᱩᱱᱟᱹᱜ ᱜᱮ ᱥᱚᱨᱮᱥᱟ, ᱚᱠᱚᱭ ᱦᱚᱸ ᱩᱱᱠᱩ ᱴᱷᱮᱱ ᱫᱚ ᱵᱟᱠᱚ ᱛᱤᱸᱜᱩ ᱫᱟᱲᱮ ᱠᱟᱣᱫᱟ᱾ ᱪᱤᱠᱟᱹᱛᱮ ᱟᱠᱚᱨᱮᱱ ᱯᱚᱼᱯᱚᱝᱲᱟ ᱫᱚᱦᱚ ᱦᱩᱭᱩᱜᱼᱟ, ᱚᱱᱟ ᱰᱟᱦᱟᱨ ᱠᱚ ᱛᱮᱭᱟᱨ ᱦᱚᱴᱚ ᱟᱠᱟᱫᱟ᱾ ᱚᱱᱟᱨᱮ ᱟᱵᱚᱨᱮᱱ ᱦᱟᱯᱲᱟᱢ ᱠᱚ ᱪᱮᱛᱟᱱ ᱨᱮ ᱚᱠᱟ ᱰᱟᱦᱟᱨ ᱠᱚ ᱛᱮᱭᱟᱨ ᱟᱠᱟᱫᱟ, ᱚᱱᱟᱨᱮ ᱟᱵᱚ ᱯᱟᱹᱛᱭᱟᱹᱣ ᱫᱚᱦᱚ ᱦᱩᱭᱩᱜ ᱛᱟᱵᱚᱣᱟ᱾ ᱟᱠᱚ ᱡᱩᱫᱤ ᱦᱟᱡᱟᱨ ᱦᱟᱡᱟᱨ ᱥᱮᱨᱢᱟ ᱞᱟᱹᱲᱦᱟᱹᱭ ᱠᱟᱛᱮ ᱠᱚ ᱵᱟᱧᱪᱟᱣ ᱦᱮᱡ ᱟᱠᱟᱱ ᱠᱷᱟᱱ, ᱩᱱᱠᱩ ᱞᱮᱠᱟᱜᱮ ᱞᱟᱹᱲᱦᱟᱹᱭ ᱠᱟᱛᱮ ᱟᱵᱚ ᱦᱚᱸᱵᱚ ᱵᱟᱧᱪᱟᱣ ᱫᱟᱲᱮᱭᱟᱜᱼᱟ, ᱱᱚᱣᱟ ᱟᱸᱥ ᱫᱚ ᱫᱚᱦᱚ ᱦᱩᱭᱩᱜ ᱜᱮ ᱛᱟᱵᱚᱣᱟ᱾ ᱛᱚᱵᱮ ᱩᱱᱠᱩ ᱚᱠᱟ ᱞᱮᱠᱟ ᱠᱚ ᱛᱟᱦᱮᱸ ᱠᱟᱱᱟ, ᱚᱠᱟ ᱞᱮᱠᱟ ᱠᱚ ᱞᱟᱹᱲᱦᱟᱹᱭ ᱞᱮᱫᱟ, ᱚᱱᱟ ᱨᱮᱭᱟᱜ ᱢᱤᱫ ᱵᱟᱨ ᱵᱚ ᱨᱚᱲᱟ᱾ ᱚᱱᱟ ᱛᱟᱭᱱᱚᱢ ᱚᱠᱚᱭ ᱥᱟᱝ ᱵᱚ ᱞᱟᱹᱲᱦᱟᱹᱭ ᱞᱟᱹᱜᱤᱫ, ᱩᱱᱠᱩ ᱦᱚᱸ ᱠᱟᱹᱡ ᱵᱚ ᱧᱮᱞ ᱠᱚᱣᱟ ᱱᱟᱝ᱾ ᱩᱱᱠᱩ ᱚᱠᱚᱭ ᱵᱚ ᱞᱟᱹᱲᱦᱟᱹᱭᱮᱫ ᱫᱚ, ᱡᱩᱫᱤ ᱡᱟᱦᱟᱸᱭ ᱰᱟᱝᱨᱤ ᱜᱚᱫᱟ ᱜᱮᱭᱟᱭ, ᱜᱚᱫᱟ ᱰᱟᱝᱨᱤ ᱫᱚ ᱵᱩᱡᱽ ᱫᱚ ᱵᱟᱠᱚ ᱵᱩᱡᱽ ᱨᱮᱦᱚᱸ ᱴᱷᱤᱠ ᱚᱠᱟ ᱛᱩᱞᱩᱡᱚᱜ ᱨᱮᱭᱟᱜ ᱠᱟᱛᱷᱟ, ᱚᱱᱟ ᱫᱚ ᱴᱷᱤᱠ ᱥᱟᱺᱦᱤᱡ ᱫᱚ ᱵᱟᱝ ᱯᱚᱴᱟᱜ ᱨᱮᱦᱚᱸ, ᱱᱚᱣᱟ ᱵᱟᱰᱟᱭ ᱠᱟᱜ ᱯᱮ, ᱰᱟᱝᱨᱤ ᱡᱩᱫᱤ ᱵᱟᱭ ᱵᱩᱡᱷᱟᱹᱜ ᱠᱷᱟᱱ ᱫᱟᱫᱟᱞ ᱦᱚᱸ ᱦᱩᱭᱩᱜᱼᱟ᱾ ᱟᱫᱚ ᱱᱩᱠᱩ ᱫᱚ ᱪᱮᱫ ᱞᱮᱠᱟᱱᱟ ᱠᱚ, ᱯᱳᱭᱞᱳ ᱧᱮᱞ ᱦᱩᱭᱩᱜ ᱛᱟᱵᱚᱣᱟ᱾ ᱱᱩᱭ ᱫᱚ ᱫᱟᱫᱟᱞ ᱞᱟᱹᱠᱛᱤ ᱠᱟᱱᱟ ᱥᱮ ᱨᱚᱲ ᱛᱮᱜᱮ ᱵᱩᱡᱷᱟᱹᱣᱟᱭ? ᱟᱫᱚ ᱨᱚᱲ ᱛᱮ ᱵᱩᱡᱷᱟᱹᱣ ᱠᱷᱟᱱᱮ ᱨᱚᱲ ᱟᱠᱚᱣᱟ ᱵᱚ, ᱮ ᱵᱟᱹᱵᱩ, ᱱᱚᱣᱟ ᱠᱚᱫᱚ ᱵᱟᱠᱚ ᱠᱟᱹᱢᱤᱭᱟ᱾ ᱟᱨ ᱡᱩᱫᱤᱢ ᱵᱟᱰᱟᱭᱟ ᱱᱩᱭ ᱫᱚ ᱪᱮᱫ ᱦᱚᱸ ᱵᱟᱭ ᱵᱟᱰᱟᱭᱟ, ᱱᱩᱭ ᱫᱚ ᱫᱟᱫᱟᱞ ᱦᱩᱭᱩᱜᱼᱟ, ᱩᱱᱫᱚ ᱚᱠᱟ ᱞᱩᱜᱩ ᱵᱟᱵᱩᱭ ᱞᱟᱹᱭ ᱠᱮᱫ ᱞᱮᱠᱟ ᱥᱮᱸᱜᱮᱞ ᱫᱷᱚᱨᱟᱣ ᱦᱩᱭᱩᱜ ᱛᱟᱵᱚᱣᱟ ᱵᱟᱹᱵᱩ, ᱩᱱᱤ ᱫᱚ ᱫᱟᱞ ᱠᱟᱛᱮ ᱚᱪᱚᱜ ᱦᱩᱭᱩᱜᱼᱟ᱾ ᱛᱚ ᱱᱚᱜᱼᱚᱭ ᱡᱮ ᱫᱟᱞ ᱨᱮᱭᱟᱜ ᱟᱢᱮᱢ ᱞᱟᱹᱭᱮᱫ ᱫᱚ ᱫᱟᱞᱮᱭᱟᱹᱧ, ᱛᱚ ᱚᱠᱚᱭᱮᱢ ᱫᱟᱞᱮ ᱠᱟᱱᱟ ᱩᱱᱤ ᱠᱟᱹᱡ ᱧᱮᱞ ᱴᱷᱤᱠᱟᱹᱭᱮᱢ, ᱩᱱᱤ ᱫᱚ ᱫᱟᱞ ᱡᱳᱜᱽᱜᱚ ᱠᱟᱱᱟᱭ ᱥᱮ ᱠᱟᱛᱷᱟ ᱛᱮᱜᱮ ᱵᱩᱡᱷᱟᱹᱜ ᱟᱭ᱾ ᱟᱫᱚ ᱠᱟᱛᱷᱟ ᱛᱮ ᱵᱩᱡᱷᱟᱹᱣ ᱞᱮᱠᱷᱟᱱᱮ, ᱢᱤᱫ ᱵᱟᱨ ᱠᱟᱛᱷᱟᱧ ᱞᱟᱹᱭ ᱟᱱᱟᱝ, ᱟᱠᱚᱨᱮᱱ ᱯᱚᱼᱯᱚᱝᱲᱟ ᱫᱚ ᱵᱟᱝ, ᱟᱠᱚᱨᱮᱱ ᱦᱟᱯᱲᱟᱢ ᱠᱚᱣᱟᱜ ᱠᱟᱛᱷᱟ᱾ ᱟᱵᱚᱧ ᱞᱟᱹᱭ ᱠᱮᱫᱟ, ᱟᱵᱚᱨᱮᱱ ᱦᱟᱯᱲᱟᱢ ᱠᱚ ᱚᱠᱟ ᱠᱚ ᱫᱚᱦᱚ ᱠᱟᱣᱟᱫ ᱵᱚ, ᱚᱱᱟ ᱛᱮᱠᱚ ᱵᱟᱧᱪᱟᱣ ᱦᱮᱡ ᱟᱠᱟᱱᱟ᱾ ᱟᱠᱚᱨᱮᱱ ᱦᱟᱯᱲᱟᱢ ᱠᱚ ᱚᱠᱟ ᱞᱮᱠᱟ ᱠᱚ ᱠᱟᱹᱢᱤ ᱠᱟᱫᱟ, ᱚᱱᱟ ᱦᱚᱸ ᱠᱟᱹᱡ ᱤᱧ ᱞᱟᱹᱭ ᱟᱵᱚᱣᱟ, ᱚᱠᱚᱭ ᱥᱟᱝ ᱵᱚ ᱞᱟᱹᱲᱦᱟᱹᱭ ᱞᱟᱹᱜᱤᱫ᱾ ᱟᱨ ᱚᱠᱚᱭ ᱥᱟᱝ ᱫᱚ ᱪᱮᱫ, ᱪᱮᱫᱟᱜ ᱩᱱᱠᱩ ᱥᱟᱛᱮ ᱱᱚᱰᱮ ᱢᱮᱱᱟᱜ ᱠᱚᱣᱟ, ᱟᱢᱫᱟ ᱫᱤᱠᱩ ᱢᱮᱱᱟᱜ ᱠᱚᱣᱟ, ᱩᱱᱠᱩ ᱠᱚ ᱞᱟᱹᱲᱦᱟᱹᱭ ᱠᱟᱱᱟ ᱦᱟᱸᱜ, ᱟᱞᱮ ᱥᱟᱝ ᱫᱚ ᱪᱮᱫ ᱞᱚᱵᱚ ᱡᱟᱠᱟᱛ ᱛᱮᱢ ᱞᱟᱹᱲᱦᱟᱹᱭ ᱠᱟᱱᱟ? ᱵᱟᱝ ᱵᱟᱵᱟ, ᱟᱯᱮ ᱥᱟᱶ ᱫᱚ ᱵᱟᱝᱟ, ᱜᱚᱨᱢᱮᱱᱴ ᱦᱚᱸ ᱠᱤᱱᱛᱩ ᱟᱯᱮ ᱜᱮᱯᱮ ᱪᱟᱞᱟᱣ ᱮᱫᱟ᱾ ᱚᱱᱟᱛᱮ ᱱᱚᱣᱟ ᱠᱟᱛᱷᱟ ᱞᱟᱹᱭᱚᱜ ᱠᱟᱱᱟ, ᱜᱚᱨᱢᱮᱱᱴ ᱥᱟᱶ ᱞᱟᱹᱲᱦᱟᱹᱭ ᱢᱟᱱᱮ ᱜᱮ ᱫᱤᱠᱩ ᱥᱟᱶ ᱜᱮ ᱞᱟᱹᱲᱦᱟᱹᱭᱚᱜ ᱠᱟᱱᱟ᱾ ᱟᱫᱚ ᱩᱱᱠᱩ ᱫᱤᱠᱩ ᱡᱚᱠᱷᱚᱱ ᱠᱩᱲᱤ ᱜᱤᱫᱽᱨᱟᱹ ᱠᱚ ᱨᱟᱺᱰᱤᱭᱮᱱ ᱛᱟᱠᱚᱣᱟ, ᱩᱱᱠᱩ ᱥᱮᱸᱜᱮᱞ ᱨᱮᱠᱚ ᱟᱛᱟᱨ ᱜᱚᱡ ᱞᱮᱫ ᱠᱚᱣᱟ᱾ ᱪᱮᱫᱟᱜ ᱠᱚ ᱜᱚᱡ ᱞᱮᱫ ᱠᱚᱣᱟ? ᱥᱚᱢᱟᱡᱽ ᱠᱚ ᱯᱷᱟᱨᱪᱟᱭᱮᱫᱟ, ᱡᱚᱜ ᱯᱷᱟᱨᱪᱟ ᱞᱮᱠᱟ ᱟᱛᱟᱨ ᱨᱚᱝᱜᱚ ᱯᱷᱟᱨᱪᱟ ᱠᱮᱫᱟ, ᱫᱷᱩᱲᱤ ᱪᱟᱵᱟᱭᱮᱱᱟ, ᱥᱚᱢᱟᱡᱽ ᱯᱷᱟᱨᱪᱟᱭᱮᱱᱟ, ᱵᱟᱝᱢᱟ ᱥᱚᱢᱟᱡᱽ ᱠᱚ ᱵᱷᱟᱜᱮ ᱠᱮᱫᱟ, ᱥᱩᱥᱟᱹᱨ ᱠᱮᱫᱟ ᱠᱚ᱾ ᱱᱩᱠᱩ ᱫᱚ ᱥᱚᱢᱟᱡᱽ ᱥᱩᱥᱟᱹᱨᱤᱭᱟᱹ ᱠᱟᱱᱟ᱾ ᱟᱨ ᱟᱵᱚᱨᱮᱱ ᱦᱟᱯᱲᱟᱢ ᱠᱚᱫᱚ ᱥᱚᱢᱟᱡᱽ ᱨᱮ ᱪᱮᱫ ᱞᱮᱠᱟ ᱠᱟᱛᱮ ᱫᱚᱦᱚ ᱦᱩᱭᱩᱜᱼᱟ, ᱢᱟᱹᱭ ᱛᱟᱠᱚ, ᱵᱟᱹᱵᱩ, ᱢᱟᱹᱭ ᱛᱟᱠᱚ ᱚᱠᱚᱭ ᱠᱚ ᱨᱟᱺᱰᱤ ᱠᱟᱱᱟ ᱠᱚ, ᱡᱟᱨᱵᱤ ᱠᱟᱱᱟ ᱠᱚ, ᱩᱱᱠᱩ ᱨᱮᱭᱟᱜ ᱫᱚᱦᱚ ᱨᱮᱭᱟᱜ ᱟᱹᱨᱤ ᱠᱚ ᱛᱚᱞ ᱠᱮᱫᱟ᱾ ᱟᱨ ᱛᱮᱦᱮᱧ ᱫᱷᱟᱹᱨᱤᱡ ᱚᱱᱟ ᱟᱹᱨᱤ ᱵᱟᱵᱚ ᱯᱟᱞᱴᱟᱣ ᱟᱠᱟᱫᱟ᱾ ᱚᱱᱟ ᱟᱹᱨᱤ ᱛᱮᱜᱮ ᱛᱮᱦᱮᱧ ᱵᱚ ᱢᱮᱱᱟᱜ ᱵᱚᱣᱟ ᱟᱨ ᱱᱟᱯᱟᱭ ᱛᱮᱜᱮ ᱢᱮᱱᱟᱜ ᱵᱚᱣᱟ᱾ ᱤᱱᱟᱹ ᱛᱟᱭᱱᱚᱢ ᱵᱚᱱ ᱧᱮᱞᱟ, ᱟᱫᱚ ᱟᱹᱰᱤ ᱥᱟᱺᱜᱤᱧᱟᱜ ᱫᱚ ᱵᱟᱝᱟ, ᱥᱩᱨ ᱨᱮᱭᱟᱜ ᱵᱚᱱ ᱞᱟᱹᱭᱟ᱾ ᱛᱮᱦᱮᱧ ᱵᱷᱟᱨᱚᱛ ᱫᱤᱥᱚᱢ ᱨᱤᱱᱤᱡ ᱜᱚᱨᱢᱮᱱᱴ ᱮ ᱟᱹᱨᱤ ᱠᱟᱫᱟ, ᱞᱟᱡ ᱨᱮ ᱜᱤᱫᱽᱨᱟᱹ ᱠᱚ ᱜᱚᱡ ᱜᱤᱰᱤᱭᱮᱫ ᱠᱚᱫᱚ, ᱫᱤᱠᱩ ᱠᱚ ᱛᱤᱱᱟᱹᱜ ᱠᱚ ᱱᱚᱜᱼᱚᱭ ᱠᱚ ᱨᱟᱡᱚᱛᱛᱚᱭᱮᱫ ᱫᱚ, ᱢᱳᱫᱤ ᱠᱷᱚᱱ ᱮᱦᱚᱵ ᱠᱟᱛᱮ, ᱢᱚᱢᱚᱛᱟ ᱠᱷᱚᱱ ᱮᱦᱚᱵ ᱠᱟᱛᱮ, ᱟᱡ ᱨᱮᱱ ᱯᱚᱯᱚᱝᱲᱟ ᱠᱚ ᱡᱚᱛᱚ ᱜᱮ ᱢᱤᱫ ᱡᱟᱹᱛ ᱠᱟᱱᱟ ᱠᱚ᱾ ᱡᱚᱛᱚ ᱜᱮ ᱞᱟᱡ ᱨᱮ ᱜᱤᱫᱽᱨᱟᱹ ᱠᱚ ᱜᱚᱡ ᱜᱤᱰᱤᱭᱮᱫ ᱠᱚ ᱠᱷᱟᱱ, ᱩᱱᱠᱩ ᱠᱚ ᱟᱹᱨᱤ ᱠᱮᱫᱟ, ᱮ ᱵᱟᱹᱵᱩ, ᱞᱟᱡ ᱨᱮ ᱜᱤᱫᱽᱨᱟᱹ ᱯᱮ ᱜᱚᱡ ᱜᱤᱰᱤ ᱞᱮᱠᱷᱟᱱ ᱱᱚᱣᱟ ᱫᱚ ᱟᱹᱨᱤ ᱛᱮᱫᱚ, ᱟᱭᱤᱱ ᱛᱮᱫᱚ ᱱᱚᱣᱟ ᱫᱚ ᱫᱚᱱᱰᱚᱱᱤᱭᱚ ᱚᱯᱚᱨᱟᱫᱷ, ᱟᱨ ᱱᱚᱣᱟ ᱫᱚ ᱡᱮᱞ ᱦᱚᱸᱞᱮ ᱡᱮᱞ ᱫᱟᱲᱮᱭᱟᱯᱮᱭᱟ᱾ ᱟᱫᱚ ᱩᱱᱠᱩ ᱵᱷᱟᱨᱚᱛᱤᱭᱚ ᱫᱚᱭ ᱵᱩᱡᱷᱟᱹᱜ ᱠᱟᱱᱟ, ᱚᱱᱟ ᱫᱚᱠᱚ ᱵᱟᱛᱟᱣ ᱮᱫᱟ᱾ ᱟᱵᱚ ᱱᱚᱰᱮ ᱵᱚ ᱦᱮᱡ ᱟᱠᱟᱱᱟ, ᱟᱵᱚ ᱴᱷᱮᱱ ᱫᱚ ᱦᱟᱯᱲᱟᱢ ᱠᱚ ᱱᱚᱝᱠᱟᱱ ᱟᱹᱨᱤ ᱫᱚ ᱵᱟᱠᱚ ᱫᱚᱦᱚ ᱟᱠᱟᱫᱟ᱾ ᱢᱤᱫᱴᱮᱱ ᱜᱮ ᱱᱩᱯᱮ ᱞᱟᱹᱭ ᱠᱮᱭᱟ, ᱟᱵᱚ ᱠᱷᱮᱨᱣᱟᱞ ᱦᱚᱯᱚᱱ ᱨᱮ ᱱᱚᱝᱠᱟ ᱠᱤᱱ ᱪᱟᱞᱟᱣᱮᱱ ᱛᱮ ᱦᱟᱥᱯᱟᱛᱟᱞ ᱨᱮ ᱠᱩᱲᱤ ᱜᱤᱫᱽᱨᱟᱹ ᱠᱤᱱ ᱜᱚᱡ ᱦᱚᱴᱚ ᱠᱟᱫᱮᱭᱟ, ᱢᱤᱫᱴᱮᱱ ᱦᱚᱸ ᱵᱟᱯᱮ ᱧᱟᱢ ᱠᱚᱣᱟ᱾ ᱱᱩᱠᱩ ᱵᱟᱨᱭᱟ ᱨᱮ ᱛᱩᱞᱩᱡ ᱠᱚ, ᱩᱱᱠᱩ ᱫᱚ ᱪᱤᱞᱤ ᱠᱟᱱᱟ ᱠᱚ? ᱟᱡ ᱞᱟᱡ ᱨᱤᱱᱤᱡ ᱜᱤᱫᱽᱨᱟᱹᱭ ᱜᱚᱡ ᱜᱤᱰᱤ ᱠᱟᱱᱟ, ᱫᱩᱠ ᱵᱟᱭ ᱵᱩᱡᱷᱟᱹᱣ ᱮᱫᱟ᱾ ᱟᱨ ᱩᱱᱤ ᱫᱚ ᱢᱮᱛᱟᱭ ᱠᱟᱱᱟ, ᱟᱹᱰᱤ ᱡᱳᱨ ᱥᱚᱵᱷᱭᱚ ᱡᱟᱹᱛ ᱠᱟᱱᱟᱭ, ᱟᱹᱰᱤ ᱵᱩᱡᱟᱱ ᱠᱟᱱᱟᱭ, ᱟᱹᱰᱤ ᱟᱹᱠᱤᱞᱟᱱ ᱠᱟᱱᱟᱭ᱾ ᱟᱹᱠᱤᱞ ᱫᱚ ᱪᱮᱫ ᱦᱩᱭᱩᱜ ᱛᱟᱢᱟ ᱵᱟᱹᱵᱩ, ᱚᱱᱠᱟᱱ ᱟᱹᱠᱤᱞ ᱫᱚ? ᱟᱵᱚ ᱞᱮᱠᱟ ᱟᱹᱠᱤᱞ ᱯᱮ᱾ ᱟᱵᱚ ᱚᱱᱟ ᱫᱟᱲᱮ ᱢᱮᱱᱟᱜ ᱛᱟᱵᱚᱣᱟ ᱵᱮᱴᱟ᱾ ᱟᱢ ᱚᱱᱠᱟ ᱜᱮᱢ ᱠᱮᱴᱮᱡᱼᱟ, ᱟᱢᱟᱜ ᱫᱚ ᱵᱩᱫᱷ ᱢᱮᱱᱟᱜ ᱟᱱᱟ᱾ ᱟᱨ ᱩᱱᱠᱩ ᱚᱱᱟ ᱵᱩᱡᱷᱟᱹᱣ ᱦᱩᱭᱩᱜᱼᱟ, ᱚᱠᱚᱭᱟᱜ ᱵᱩᱫᱷ ᱵᱟᱹᱱᱩᱜᱼᱟ, ᱟᱹᱠᱤᱞ ᱵᱟᱹᱱᱩᱜᱼᱟ, ᱩᱱᱤ ᱫᱚ ᱟᱹᱠᱤᱞ ᱮᱢᱚᱜ ᱦᱩᱭᱩᱜᱼᱟ᱾ ᱮᱢᱚᱜ ᱫᱚ ᱱᱚᱰᱮ ᱫᱚ ᱥᱠᱩᱞ ᱠᱚᱞᱮᱡᱽ ᱛᱮᱫᱚ ᱵᱟᱹᱧ ᱞᱟᱹᱲᱦᱟᱹᱭ ᱠᱟᱱᱟ, ᱞᱟᱹᱠᱛᱤ ᱦᱩᱭᱩᱜ ᱠᱷᱟᱱ ᱫᱟᱫᱟᱞ ᱦᱚᱸ ᱦᱩᱭᱩᱜᱼᱟ, ᱯᱟᱪᱷᱮ ᱚᱱᱟ ᱛᱮᱜᱮ ᱱᱩᱱ ᱫᱤᱱ ᱵᱚᱱ ᱞᱟᱹᱲᱦᱟᱹᱭᱮᱫᱟ᱾ ᱵᱟᱹᱵᱩ ᱛᱟᱠᱚ ᱠᱚ ᱞᱟᱹᱭ ᱠᱮᱫᱟ, ᱛᱮᱦᱮᱧ 70 ᱵᱚᱪᱷᱚᱨ ᱵᱷᱟᱨᱚᱛ ᱵᱚ ᱥᱟᱫᱷᱤᱱ ᱟᱠᱟᱱᱟ ᱵᱚ᱾ ᱵᱷᱟᱨᱚᱛ ᱫᱤᱥᱚᱢ ᱨᱮ ᱡᱷᱚᱛᱚ ᱦᱚᱲᱟᱜ ᱜᱮ ᱚᱞᱚᱜ ᱯᱟᱲᱦᱟᱣ ᱨᱮᱭᱟᱜ ᱟᱹᱭᱫᱟᱹᱨ ᱢᱮᱱᱟᱜ ᱟᱱᱟᱝ, ᱠᱷᱮᱨᱣᱟᱲ ᱦᱚᱯᱚᱱ ᱛᱮᱦᱮᱧ ᱫᱷᱟᱹᱨᱤᱡ ᱚᱱᱟ ᱟᱹᱭᱫᱟᱹᱨ ᱪᱮᱫᱟᱜ ᱵᱟᱠᱚ ᱮᱢ ᱠᱟᱣᱟᱫ ᱵᱚᱱ? ᱩᱱᱟᱹᱜ ᱵᱩᱫ ᱜᱮ ᱵᱟᱹᱱᱩᱜ ᱛᱟᱠᱚᱣᱟ ᱡᱮ ᱱᱩᱠᱩ ᱟᱹᱭᱫᱟᱹᱨ ᱫᱚ ᱪᱮᱫ ᱮᱢ ᱮᱢᱟᱭᱟ, ᱱᱩᱠᱩ ᱡᱩᱫᱤ ᱟᱹᱭᱫᱟᱹᱨ ᱵᱚ ᱮᱢᱟ ᱠᱚᱣᱟ, ᱛᱮᱦᱮᱧ ᱵᱟᱹᱫᱽ ᱠᱷᱮᱛ ᱨᱮ ᱠᱟᱹᱢᱤᱭᱟᱭ ᱚᱠᱚᱭ? ᱟᱵᱚ ᱢᱟ ᱵᱟᱵᱚ ᱠᱟᱹᱢᱤ ᱫᱟᱲᱮᱭᱟᱜ᱾ ᱟᱫᱚ ᱱᱩᱠᱩ ᱵᱟᱹᱫᱽ ᱠᱷᱮᱛ ᱨᱮ ᱠᱟᱹᱢᱤ ᱩᱰᱩᱠ ᱞᱟᱹᱜᱤᱫ ᱫᱚ ᱚᱱᱟ ᱟᱹᱭᱫᱟᱹᱨ ᱫᱚ ᱵᱟᱵᱚ ᱮᱢᱟ ᱠᱚᱣᱟ᱾ ᱟᱫᱚ ᱟᱠᱚ ᱵᱟᱠᱚ ᱮᱢᱚᱜ ᱠᱷᱟᱱ, ᱟᱠᱚ ᱡᱩᱫᱤ ᱟᱹᱭᱫᱟᱹᱨ ᱵᱟᱭ ᱮᱢᱚᱜᱼᱟ, ᱛᱟᱦᱞᱮ ᱟᱢ ᱫᱚ ᱟᱹᱭᱫᱟᱹᱨ ᱫᱚ ᱦᱟᱛᱟᱣ ᱫᱚ ᱵᱟᱝ ᱦᱩᱭᱩᱜ ᱛᱟᱢᱟ, ᱱᱤᱛᱚᱜ ᱦᱟᱛᱟᱣ ᱜᱮ ᱦᱩᱭᱩᱜ ᱛᱟᱢᱟ᱾ ᱵᱟᱠᱷᱟᱱ ᱟᱢᱨᱮᱱ ᱯᱚᱯᱚᱝᱲᱟ ᱪᱤᱨᱚᱠᱟᱞ ᱫᱚ ᱵᱟᱝ, ᱜᱟᱯᱟ ᱦᱤᱞᱳᱜ ᱫᱚ ᱱᱚᱝᱠᱟᱱ ᱫᱤᱱ ᱦᱤᱡᱩᱜ ᱠᱟᱱᱟ, ᱱᱚᱰᱮ ᱠᱷᱚᱱ ᱦᱚᱸᱠᱚ ᱞᱟᱜᱟ ᱜᱤᱰᱤ ᱠᱚᱣᱟ᱾ ᱱᱚᱣᱟ ᱫᱤᱱ ᱥᱮᱴᱮᱨ ᱟᱠᱟᱱᱟ, ᱚᱠᱚᱭ ᱦᱚᱸ ᱚᱠᱚᱭ ᱵᱟᱠᱚ ᱥᱟᱦᱟᱣᱮᱫ ᱠᱚᱣᱟ᱾ ᱚᱱᱟᱛᱮ ᱱᱚᱜᱼᱚᱭ ᱱᱚᱣᱟ ᱠᱚᱨᱮ ᱠᱚᱢ ᱜᱮ ᱢᱮᱱᱟᱜ ᱵᱚᱣᱟ ᱠᱚ ᱞᱟᱹᱭ ᱠᱮᱫ ᱫᱚᱵᱮ, ᱮᱜᱽᱨᱟ ᱠᱚᱨᱮ, ᱯᱚᱴᱟᱥᱯᱩᱨ ᱠᱚᱨᱮ, ᱟᱵᱚ ᱠᱷᱮᱨᱣᱟᱲ ᱦᱚᱯᱚᱱ ᱫᱚ ᱠᱚᱢ ᱜᱮᱭᱟ ᱵᱚ, ᱠᱚᱢ ᱜᱮᱭᱟ ᱵᱚ᱾ ᱧᱮᱞ ᱞᱮᱠᱚ ᱠᱷᱟᱱ ᱜᱮ ᱩᱱᱠᱩ ᱫᱚ ᱞᱟᱜᱟ ᱜᱮ ᱵᱩᱡᱷᱟᱹᱣᱮᱫ ᱠᱚᱣᱟ᱾ ᱛᱤ ᱵᱟᱵᱟ ᱛᱮᱫ ᱠᱚᱣᱟ ᱱᱩᱠᱩ ᱛᱤᱨᱤᱧ ᱴᱷᱮᱞᱟᱣ ᱥᱚᱨᱟᱣ ᱠᱚᱣᱟ᱾ ᱱᱚᱝᱠᱟᱱ ᱫᱤᱱ ᱥᱮᱴᱮᱨ ᱟᱠᱟᱱᱟ᱾ ᱩᱱᱠᱩ ᱵᱤᱨᱩᱫᱽ ᱛᱮ ᱛᱤᱸᱜᱩ ᱦᱩᱭᱩᱜ ᱠᱷᱟᱱ ᱫᱚ ᱟᱵᱚ ᱢᱤᱫ ᱛᱮ ᱞᱟᱹᱲᱦᱟᱹᱭ ᱦᱩᱭᱩᱜ ᱛᱟᱵᱚᱣᱟ᱾ ᱢᱤᱫ ᱛᱮ ᱵᱟᱵᱚ ᱞᱟᱹᱲᱦᱟᱹᱭ ᱞᱮᱱᱠᱷᱟᱱ ᱜᱟᱯᱟ ᱦᱤᱞᱳᱜ ᱟᱵᱚ ᱫᱚ ᱠᱚ ᱟᱫ ᱪᱟᱵᱟᱜ ᱟᱵᱚ᱾ ᱟᱨ ᱚᱠᱚᱭ ᱯᱚ ᱯᱚᱝᱲᱟ ᱞᱟᱹᱜᱤᱫ ᱱᱚᱜᱼᱚᱭ ᱵᱚ ᱩᱱᱟᱹᱜ ᱵᱚ ᱠᱷᱟᱴᱟᱜ ᱠᱟᱱ ᱫᱚ, ᱩᱱᱠᱩ ᱫᱚ ᱥᱮᱛᱟ ᱯᱩᱥᱤ ᱞᱮᱠᱟ ᱱᱚᱣᱟ ᱫᱤᱥᱚᱢ ᱨᱮᱠᱚ ᱛᱟᱦᱮᱱᱟ᱾ ᱧᱮᱞ ᱧᱟᱢ ᱟᱠᱟᱱᱟ, ᱚᱱᱟ ᱫᱚ ᱟᱹᱣᱦᱟᱹ ᱠᱚᱫᱚ ᱫᱚ ᱵᱟᱹᱧ ᱞᱟᱹᱭᱫᱟ, ᱫᱟᱹᱭᱠᱟᱹ ᱞᱮᱠᱟᱛᱮ ᱦᱚᱸ ᱵᱟᱝᱟ, ᱧᱮᱞ ᱧᱟᱢᱚᱜ ᱠᱟᱱᱟ᱾ ᱚᱱᱟ ᱢᱟᱭᱟᱱᱢᱟᱨ ᱢᱮᱱᱛᱮ ᱢᱤᱫᱴᱟᱝ ᱫᱤᱥᱚᱢ ᱢᱮᱱᱟᱜᱼᱟ, ᱚᱠᱟ ᱵᱚᱨᱢᱟ ᱫᱤᱥᱚᱢ ᱠᱚ ᱢᱮᱛᱟᱜᱼᱟ᱾ ᱚᱱᱟ ᱫᱤᱥᱚᱢ ᱨᱮ ᱢᱤᱫᱴᱮᱱ ᱡᱟᱹᱛ ᱠᱚ ᱛᱟᱦᱮᱸ ᱠᱟᱱᱟ ᱟᱹᱰᱤ ᱡᱩᱜᱽ ᱡᱩᱜᱽ ᱠᱷᱚᱱ᱾ ᱩᱱᱠᱩ ᱫᱚ ᱛᱩᱲᱩᱠ ᱜᱮᱠᱚ ᱛᱟᱦᱮᱸᱭᱮᱱᱟ ᱟᱨ ᱵᱟᱹᱠᱤ ᱫᱚᱠᱚ ᱡᱚᱛᱚ ᱵᱩᱫᱽᱫᱷᱚ ᱫᱷᱚᱨᱚᱢ ᱠᱚ ᱦᱟᱛᱟᱣ ᱠᱮᱫᱟ᱾ ᱵᱩᱫᱽᱫᱷᱚ ᱫᱷᱚᱨᱚᱢ ᱚᱠᱚᱭ ᱠᱚ ᱦᱟᱛᱟᱣ ᱠᱮᱫᱟ, ᱦᱟᱱᱠᱩ ᱡᱩᱜᱽ ᱡᱩᱜᱽ ᱠᱷᱚᱱ ᱚᱠᱚᱭ ᱠᱚ ᱛᱟᱦᱮᱸ ᱠᱟᱱᱟ, ᱩᱱᱠᱩ ᱛᱮᱦᱮᱧ ᱫᱚᱠᱚ ᱞᱟᱜᱟ ᱜᱤᱰᱤᱭᱮᱫ ᱠᱚᱣᱟ ᱱᱟᱝ᱾ ᱪᱤᱞᱤ ᱠᱟᱱᱟ ᱠᱚ ᱩᱱᱠᱩ ᱫᱚ? ᱨᱳᱦᱤᱝᱜᱟ ᱢᱮᱱᱛᱮ ᱛᱮᱦᱮᱧ ᱠᱚ ᱢᱮᱛᱟ ᱠᱚ ᱠᱟᱱᱟ᱾ ᱛᱮᱦᱮᱧ ᱫᱚ ᱚᱸᱰᱮ ᱠᱷᱚᱱ ᱠᱚ ᱞᱟᱜᱟ ᱜᱤᱰᱤ ᱟᱠᱟᱫ ᱠᱚᱣᱟ᱾ ᱩᱭᱦᱟᱹᱨ ᱟᱹᱪᱩᱨ ᱯᱮ, ᱟᱵᱚ ᱦᱚᱸ ᱛᱮᱦᱮᱧ ᱤᱱᱟᱹ ᱢᱤᱫ ᱠᱟᱛᱷᱟ ᱜᱮ ᱱᱚᱰᱮ ᱦᱚᱸᱠᱚ ᱞᱟᱹᱭᱫᱟ, ᱵᱷᱟᱨᱚᱛ ᱫᱤᱥᱚᱢ ᱨᱮ ᱛᱤᱱᱟᱹᱜ ᱢᱮᱱᱟᱜ ᱟᱵᱚ ᱡᱷᱚᱛᱚ ᱜᱮ ᱦᱤᱱᱫᱩ᱾ ᱟᱢ ᱫᱚ ᱦᱤᱱᱫᱩ ᱫᱚ ᱵᱟᱝ ᱠᱟᱱᱟᱢ, ᱵᱟᱝ ᱠᱟᱱ ᱠᱷᱟᱱᱮ ᱟᱢᱟᱜ ᱰᱟᱦᱟᱨ ᱫᱚ ᱮᱠ ᱦᱤᱱᱫᱩᱜ ᱢᱮ, ᱟᱨ ᱵᱟᱠᱷᱟᱱᱤᱧ ᱞᱟᱜᱟ ᱜᱤᱰᱤ ᱢᱮᱭᱟ᱾ ᱱᱚᱣᱟ ᱜᱮᱛᱚ ᱰᱟᱦᱟᱨ ᱛᱟᱦᱮᱱ ᱠᱟᱱ ᱛᱟᱵᱚᱣᱟ᱾ ᱚᱠᱟᱴᱟᱜ ᱵᱚ ᱥᱟᱵᱟ? ᱦᱤᱱᱫᱩ ᱮᱢ ᱥᱟᱵᱟ? ᱦᱤᱱᱫᱩ ᱡᱩᱫᱤ ᱵᱚᱱ ᱞᱟᱹᱭ ᱟᱱᱟ, ᱛᱟᱦᱞᱮ ᱛᱤᱱᱟᱹᱜ ᱢᱮᱱᱟᱜ ᱠᱚᱣᱟ ᱱᱚᱣᱟ ᱠᱚᱨᱮ ᱦᱤᱱᱫᱩ ᱠᱟᱱᱟ ᱠᱚ, ᱰᱚᱢ ᱦᱟᱺᱰᱤ ᱵᱟᱣᱨᱤ, ᱩᱱᱠᱩᱣᱟᱜ ᱯᱤᱪᱷᱞᱟᱹ ᱨᱮ ᱛᱟᱦᱮᱸ ᱦᱩᱭᱩᱜ ᱛᱟᱢᱟ᱾ ᱵᱟᱹᱵᱩ, ᱞᱟᱭᱤᱱ ᱨᱮ ᱟᱢ ᱫᱚ ᱛᱟᱭᱱᱚᱢ ᱛᱮᱢ ᱦᱤᱱᱫᱩ ᱠᱟᱱᱟ, ᱟᱢ ᱫᱚ ᱤᱧ ᱠᱷᱚᱱᱮᱢ ᱦᱩᱰᱤᱧ ᱜᱮᱭᱟ᱾ ᱟᱨ ᱟᱢᱟᱜ ᱡᱚᱱᱚᱢ ᱠᱷᱚᱱ ᱜᱩᱡᱩᱜ ᱫᱷᱟᱹᱨᱤᱡ ᱡᱟᱦᱟᱸ ᱛᱤᱱᱟᱹᱜ ᱠᱟᱹᱢᱤ ᱢᱮᱱᱟᱜᱼᱟ, ᱦᱟᱹᱱᱤ ᱛᱳᱭᱳ ᱢᱤᱫᱴᱮᱱ ᱢᱮᱱᱟᱭ ᱫᱚ, ᱩᱱᱤ ᱟᱹᱜᱩᱭᱮᱢ ᱟᱨ ᱩᱱᱤ ᱥᱮᱵᱟ ᱦᱚᱴᱚ ᱠᱟᱢᱟᱭ, ᱛᱚᱵᱮᱭᱮᱱᱟᱢ ᱥᱩᱫᱽᱫᱷᱚᱜᱼᱟ᱾ ᱟᱵᱚᱨᱮᱱ ᱦᱚᱯᱚᱱ ᱠᱚ ᱚᱱᱠᱟ ᱵᱚ ᱫᱚᱦᱚ ᱦᱚᱴᱚ ᱠᱚ ᱞᱟᱹᱜᱤᱫ ᱛᱮᱦᱮᱧ ᱫᱚ ᱟᱵᱚ ᱫᱷᱟᱹᱨᱤᱡ ᱟᱵᱚᱨᱮᱱ ᱦᱟᱯᱲᱟᱢ ᱠᱚ ᱫᱚᱦᱚ ᱦᱚᱴᱚ ᱟᱠᱟᱫ ᱵᱚᱣᱟ᱾ ᱟᱢᱟᱜ ᱛᱮᱜᱮ ᱟᱢᱟᱜ ᱵᱩᱜᱤ ᱵᱟᱹᱲᱤᱡ ᱧᱮᱞ ᱢᱮ᱾ ᱟᱨ ᱧᱮᱞ ᱟᱹᱜᱩᱭᱮᱫᱟ ᱵᱚ, ᱡᱚᱱᱚᱢ ᱨᱮ, ᱵᱤᱦᱟᱹ ᱵᱟᱯᱞᱟ ᱨᱮ, ᱜᱚᱡ ᱜᱩᱨ ᱨᱮ, ᱟᱨᱚ ᱮᱴᱟᱜ ᱮᱴᱟᱜ ᱥᱚᱢᱟᱡᱽ ᱨᱮ, ᱮᱱᱮᱡ ᱨᱮ, ᱥᱮᱨᱮᱧ ᱨᱮ, ᱡᱷᱚᱛᱚ ᱟᱵᱚ ᱫᱚ ᱟᱵᱚ ᱞᱮᱠᱟ ᱛᱮᱜᱮ ᱢᱮᱱᱟᱜ ᱵᱚᱣᱟ᱾ ᱟᱨ ᱛᱮᱦᱮᱧ ᱡᱩᱫᱤ ᱟᱵᱚ ᱚᱱᱟ ᱠᱟᱹᱢᱤ, ᱚᱱᱟ ᱰᱟᱦᱟᱨ ᱵᱟᱵᱚ ᱫᱚᱦᱚ ᱦᱚᱴᱚ ᱟᱠᱚᱣᱟ, ᱟᱵᱚᱨᱮᱱ ᱜᱤᱫᱽᱨᱟᱹ ᱮᱠ ᱱᱚᱰᱮ ᱠᱷᱚᱱ ᱠᱚ ᱞᱟᱜᱟ ᱜᱤᱰᱤ ᱠᱚᱣᱟ, ᱟᱨ ᱵᱟᱠᱷᱟᱱ ᱚᱱᱟ ᱞᱟᱭᱤᱱ ᱨᱮᱭᱟᱜ ᱯᱤᱪᱷᱞᱟᱹ ᱨᱮᱠᱚ ᱛᱤᱸᱜᱩ ᱠᱟᱠᱚᱣᱟ᱾ ᱟᱨ ᱞᱟᱭᱤᱱ ᱨᱮᱭᱟᱜ ᱯᱤᱪᱷᱞᱟᱹ ᱨᱮ ᱛᱤᱸᱜᱩ ᱠᱟᱛᱮ ᱪᱮᱫ ᱠᱚ ᱪᱤᱠᱟᱹᱭᱮᱫᱟ ᱛᱮᱦᱮᱧ? ᱢᱤᱫ ᱵᱟᱨ ᱚᱱᱟ ᱦᱚᱸᱵᱚ ᱞᱟᱹᱭ ᱞᱮᱜᱮ, ᱢᱤᱫ ᱵᱟᱨ ᱫᱚ ᱢᱮᱱᱟᱜ ᱠᱚᱜᱮᱭᱟ ᱫᱚᱞᱤᱛ ᱠᱚ᱾ ᱢᱤᱫᱴᱟᱝ ᱫᱚᱞᱤᱛ ᱟᱞᱮ ᱨᱮᱭᱟᱜ ᱠᱟᱛᱷᱟ ᱜᱮ, ᱚᱞᱚᱜ ᱯᱟᱲᱦᱟᱣ ᱠᱟᱹᱡ ᱮ ᱪᱮᱫ ᱠᱮᱫᱟ ᱩᱠᱩ ᱩᱠᱩᱛᱮ ᱨᱮᱦᱚᱸ, ᱫᱤᱠᱩ ᱥᱟᱢᱟᱝ ᱨᱮ ᱪᱟᱞᱟᱣ ᱵᱟᱝ ᱠᱟᱛᱮ ᱨᱮᱦᱚᱸ, ᱠᱤᱝᱵᱟ ᱵᱚᱦᱚᱜ ᱜᱮ ᱱᱚᱝᱠᱟ ᱛᱟᱦᱮᱸ ᱠᱟᱱ ᱛᱟᱭᱟ, ᱫᱮᱡ ᱚᱞᱚᱜ ᱮ ᱥᱟᱵ ᱠᱮᱫ ᱠᱟᱱᱟ, ᱵᱤ ᱮ ᱯᱟᱥ ᱠᱟᱛᱮ ᱦᱮᱡ ᱮᱱᱟᱭ᱾ ᱟᱡ ᱵᱟ ᱟᱭᱳ ᱱᱚᱝᱠᱟ ᱥᱚᱢᱟᱡᱽ ᱨᱮ ᱟᱫᱚᱭ ᱫᱩᱲᱩᱵ ᱮᱱᱟ, ᱞᱟᱹᱭᱫᱟ, "ᱵᱟᱵᱟ, ᱤᱧ ᱜᱮ ᱯᱳᱭᱞᱳ ᱵᱤ ᱮᱧ ᱯᱟᱥ ᱟᱠᱟᱫ ᱛᱟᱵᱚᱣᱟ᱾" ᱛᱚ ᱫᱤᱠᱩ ᱠᱚ ᱪᱟᱞᱟᱜᱼᱟ ᱵᱟᱯᱞᱟᱜ ᱛᱮ, ᱩᱱᱠᱩ ᱫᱚ ᱥᱟᱫᱚᱢ ᱨᱮ ᱫᱮᱡ ᱠᱟᱛᱮ, ᱤᱧ ᱦᱚᱸ ᱵᱮᱴᱟ ᱤᱫᱤᱧ ᱯᱮ ᱵᱟᱵᱟ ᱠᱚ, ᱛᱤᱱᱟᱹᱜ ᱟᱭᱳ ᱠᱚ ᱢᱮᱱᱟᱜ ᱯᱮᱭᱟ, ᱥᱟᱫᱚᱢ ᱨᱮ ᱫᱮᱡ ᱠᱟᱛᱮ ᱵᱟᱹᱨᱭᱟᱹᱛᱚᱜ ᱵᱚ ᱪᱟᱞᱟᱜᱼᱟ᱾ ᱱᱩᱠᱩ ᱡᱷᱚᱛᱚ ᱠᱚ ᱦᱟᱛ ᱛᱟᱞᱤ ᱠᱮᱫᱟ, "ᱦᱮᱸ, ᱪᱮᱫᱟᱜ ᱵᱟᱝ? ᱟᱢ ᱦᱚᱸ ᱚᱞᱚᱜ ᱮᱢ ᱥᱮᱬᱟ ᱟᱠᱟᱫ ᱛᱟᱵᱚ ᱠᱷᱟᱱ ᱪᱟᱞᱟᱜ ᱟᱢ, ᱟᱢ ᱦᱚᱸ ᱛᱚ ᱢᱟᱹᱱᱢᱤ ᱠᱟᱱᱟᱢ᱾" ᱤᱫᱤᱭᱮ ᱠᱟᱱᱟ ᱠᱚ, ᱫᱤᱠᱩ ᱠᱚ ᱦᱮᱡ ᱮᱱᱟ, ᱰᱟᱦᱟᱨ ᱨᱮᱠᱚ ᱜᱚᱦᱚᱲ ᱧᱩᱨ ᱠᱟᱛᱮ ᱠᱚ ᱫᱟᱞ ᱜᱚᱡ ᱠᱮᱫᱮᱭᱟ᱾ ᱢᱳᱫᱤ ᱢᱤᱫ ᱫᱤᱱ ᱠᱟᱛᱮ ᱢᱤᱫᱴᱮᱱ ᱠᱟᱛᱷᱟᱭ ᱞᱟᱹᱭ ᱠᱟᱫᱟ, ᱪᱮᱫᱟᱜ ᱱᱚᱣᱟ ᱫᱚ ᱱᱚᱝᱠᱟ ᱠᱮᱫᱟ? ᱢᱳᱫᱤ ᱫᱚ ᱪᱮᱫᱟᱜ ᱵᱷᱟᱨᱚᱛ ᱨᱮᱱ ᱢᱤᱫᱴᱮᱱ ᱫᱤᱠᱩ ᱱᱚᱣᱟ ᱠᱚ ᱞᱟᱹᱭ ᱠᱟᱫᱟ, ᱱᱚᱣᱟ ᱵᱤᱨᱩᱫᱷᱮ ᱱᱚᱣᱟ ᱫᱚ ᱚᱱᱱᱭᱟᱭ ᱦᱩᱭ ᱠᱟᱱᱟ? ᱱᱚᱣᱟ ᱫᱚ ᱜᱟᱱᱚᱜ ᱜᱮᱭᱟ, ᱩᱱᱠᱩ ᱫᱚ ᱫᱚᱞᱤᱛ ᱠᱚᱫᱚ᱾ ᱟᱫᱚ ᱧᱮᱞᱮ ᱢᱮ, ᱚᱱᱟᱛᱮ ᱥᱟᱫᱚᱢ ᱨᱮ ᱫᱮᱡ ᱨᱮᱭᱟᱜ ᱵᱷᱚᱨᱥᱟᱭ ᱧᱟᱢ ᱮᱫᱟ᱾ ᱟᱢᱤᱡ ᱜᱤᱫᱽᱨᱟᱹ ᱦᱚᱸᱠᱚ ᱚᱱᱠᱟᱭᱮᱭᱟ᱾ ᱚᱱᱟ ᱩᱭᱦᱟᱹᱨ ᱠᱟᱛᱮ ᱧᱮᱞ ᱧᱟᱢᱚᱜ ᱠᱟᱱ ᱞᱮᱠᱟᱧ ᱞᱟᱹᱞᱟᱹᱭ ᱠᱟᱱ ᱫᱚ, ᱚᱱᱟ ᱟᱨᱚ ᱠᱟᱛᱮ ᱛᱮᱦᱮᱧ ᱜᱟᱯᱟ ᱵᱷᱤᱛᱨᱤ ᱨᱮᱜᱮ ᱟᱵᱚ ᱰᱟᱦᱟᱨ ᱛᱮᱭᱟᱨ ᱦᱩᱭᱩᱜ ᱛᱟᱵᱚᱣᱟ᱾ ᱵᱷᱟᱨᱚᱛ ᱫᱤᱥᱚᱢ ᱨᱮ ᱱᱚᱰᱮ ᱢᱮᱱᱟᱜ ᱵᱚᱣᱟ ᱚᱠᱟᱨᱮ, ᱩᱱᱠᱩ ᱛᱮᱦᱮᱧ ᱠᱚ ᱞᱟᱹᱭᱟ ᱱᱚᱣᱟ ᱫᱚ ᱟᱵᱚᱣᱟᱜ ᱫᱤᱥᱚᱢ᱾ ᱚᱠᱚᱭ ᱠᱚ ᱞᱟᱹᱭᱟ? ᱵᱟᱝᱜᱟᱞᱤ ᱠᱚ᱾ ᱪᱮᱫᱟᱜ? ᱱᱚᱣᱟ ᱫᱚ ᱵᱟᱝᱢᱟ ᱵᱟᱝᱞᱟ ᱫᱤᱥᱚᱢ ᱠᱟᱱ ᱫᱚ᱾ ᱩᱲᱤᱥᱥᱟ ᱪᱟᱞᱟᱜ ᱢᱮ, ᱩᱲᱤᱥᱥᱟ ᱨᱮᱠᱚ ᱞᱟᱹᱭᱟ ᱟᱞᱮ ᱱᱚᱣᱟ ᱫᱚ ᱩᱲᱤᱭᱟ ᱠᱚᱣᱟᱜ, ᱟᱞᱮᱭᱟᱜ ᱫᱤᱥᱚᱢ᱾ ᱢᱟᱨᱟᱴᱷᱤ ᱪᱟᱞᱟᱜ ᱢᱮ, ᱢᱟᱨᱟᱴᱷᱤ ᱠᱚᱠᱚ ᱞᱟᱹᱭᱟ ᱟᱞᱮᱭᱟᱜ ᱫᱤᱥᱚᱢ᱾ ᱜᱩᱡᱽᱨᱟᱴ ᱪᱟᱞᱟᱜ ᱢᱮ, ᱜᱩᱡᱽᱨᱟᱴ ᱠᱚᱠᱚ ᱞᱟᱹᱭᱟ ᱟᱞᱮᱭᱟᱜ ᱫᱤᱥᱚᱢ᱾ ᱥᱟᱱᱛᱟᱲ ᱠᱚᱣᱟᱜ ᱫᱤᱥᱚᱢ ᱫᱚ ᱚᱠᱟᱭᱮᱱᱟ? ᱞᱟᱹᱭ ᱫᱚᱵᱚ ᱞᱟᱹᱞᱟᱹᱭ ᱠᱟᱱᱟ ᱟᱹᱫᱤᱵᱟᱹᱥᱤ ᱠᱟᱹᱱᱟᱹᱧ᱾ ᱟᱢᱟᱜ ᱫᱚ ᱚᱠᱟᱨᱮ ᱛᱤᱸᱜᱩᱱ ᱛᱟᱢᱟ ᱜᱤᱫᱽᱨᱟᱹ? ᱜᱤᱫᱽᱨᱟᱹ ᱢᱟᱵᱚ ᱫᱚᱦᱚ ᱦᱚᱴᱚ ᱠᱟᱠᱚ ᱠᱟᱱ ᱫᱚ, ᱵᱟᱵᱟ ᱜᱤᱫᱽᱨᱟᱹ ᱛᱚ ᱵᱟᱵᱚ ᱤᱫᱤ ᱛᱚᱨᱟᱭᱮᱫ ᱠᱚᱣᱟ᱾ ᱟᱵᱚ ᱫᱚᱵᱚ ᱪᱟᱞᱟᱜᱼᱟ, ᱜᱤᱫᱽᱨᱟᱹ ᱫᱚᱠᱚ ᱛᱟᱦᱮᱱ ᱜᱮ ᱛᱟᱵᱚᱣᱟ᱾ ᱩᱱᱠᱩ ᱞᱟᱹᱜᱤᱫ ᱡᱟᱭᱜᱟ ᱫᱚᱵᱚ ᱫᱚᱦᱚᱭᱟ ᱥᱮ ᱵᱟᱝᱟ? ᱚᱱᱟ ᱞᱟᱹᱜᱤᱫ ᱞᱟᱹᱲᱦᱟᱹᱭ ᱛᱮᱭᱟᱨᱚᱜ ᱦᱩᱭᱩᱜᱼᱟ᱾ ᱩᱱ ᱢᱟᱨᱟᱝ ᱞᱟᱹᱲᱦᱟᱹᱭ ᱨᱮ ᱩᱱᱠᱩ ᱞᱟᱹᱜᱤᱫ ᱡᱟᱭᱜᱟ ᱛᱮᱭᱟᱨ ᱨᱮ ᱢᱤᱫ ᱫᱤᱱ ᱛᱮ ᱢᱤᱫ ᱜᱷᱩᱲᱤ ᱛᱮᱵᱚ ᱞᱟᱹᱭ ᱜᱚᱫ ᱠᱮᱫᱟ, ᱢᱟ ᱛᱮᱦᱮᱧ ᱫᱚ ᱞᱟᱹᱲᱦᱟᱹᱭ ᱵᱚ ᱪᱟᱞᱟᱜᱼᱟ, ᱜᱟᱱᱚᱜᱼᱟ? ᱯᱟᱪᱷᱮ ᱵᱟᱝ ᱜᱟᱱᱚᱜ, ᱛᱮᱭᱟᱨᱚᱜ ᱦᱩᱭᱩᱜᱼᱟ᱾ ᱚᱱᱟᱛᱮ ᱱᱚᱜᱼᱚᱭ ᱵᱚ ᱛᱮᱭᱟᱨᱚᱜ ᱠᱟᱱᱟ᱾ ᱠᱟᱹᱴᱤᱡ ᱠᱟᱹᱴᱤᱡ ᱚᱠᱟ ᱠᱚ ᱮᱴᱠᱮᱴᱚᱬᱮ ᱦᱤᱡᱩᱜ ᱠᱟᱱ ᱛᱟᱵᱚᱣᱟ, ᱚᱱᱟ ᱮᱴᱠᱮᱴᱚᱬᱮ ᱠᱚᱵᱚ ᱧᱮᱞ ᱫᱟ, ᱦᱮᱸ, ᱫᱟᱲᱮᱭᱟᱜ ᱠᱟᱱᱟ ᱵᱚ᱾ ᱤᱱᱟᱹ ᱠᱷᱚᱱ ᱢᱟᱨᱟᱝ ᱧᱚᱜ ᱮᱴᱠᱮᱴᱚᱬᱮ, ᱚᱱᱟ ᱦᱚᱸᱵᱚ ᱫᱟᱲᱮᱭᱟᱜ ᱠᱷᱟᱱ, ᱩᱱ ᱡᱚᱠᱷᱚᱡ ᱫᱚᱵᱚ ᱞᱟᱹᱲᱦᱟᱹᱭ ᱟᱱᱟᱝ, ᱟᱞᱮ ᱱᱚᱣᱟ ᱞᱮ ᱧᱟᱧᱟᱢ ᱠᱟᱱᱟ᱾ ᱚᱱᱟ ᱫᱚ ᱚᱠᱚᱭ ᱦᱚᱸ ᱵᱟᱠᱚ ᱟᱴ ᱫᱟᱲᱮᱭᱟᱜᱼᱟ ᱱᱟᱝ᱾ ᱚᱱᱟᱛᱮ ᱛᱮᱦᱮᱧ ᱵᱟᱹᱵᱩ ᱛᱟᱠᱚ ᱠᱚ ᱞᱟᱹᱭ ᱟᱠᱟᱫ ᱜᱮᱭᱟ, ᱯᱚᱧᱪᱚᱢ